Jam, tomato sauce, Dove shampoo, Dove conditioner, soap, khadi. ᱪᱮᱫ ᱥᱚᱯ ᱠᱷᱟᱫᱤ? ᱚᱱᱟ ᱥᱟᱵᱟᱱ, ᱥᱟᱵᱟᱱ᱾ ᱟᱪᱪᱷᱟ᱾ ᱢᱤᱢᱤᱫᱴᱟᱝ ᱥᱟᱱᱛᱟᱲ ᱛᱮ ᱟᱞᱟᱜᱽ, ᱢᱤᱢᱤᱫᱴᱟᱝ ᱤᱝᱞᱤᱥ ᱛᱮ᱾ SHOP, ᱥᱚᱯ᱾ ᱮᱭ, ᱵᱮᱡᱽᱡᱚᱛ ᱟᱞᱚᱢ ᱠᱚᱨᱟᱣ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱛᱮᱦᱮᱧ ᱮᱠᱫᱚᱢ ᱥᱮᱛᱟᱜ ᱠᱷᱚᱱ ᱫᱚ ᱵᱟᱝᱟ, ᱱᱤᱛᱚᱜ ᱵᱟᱡᱟᱜ ᱠᱟᱱᱟ, ᱵᱮᱲᱟ ᱤᱫᱤᱭᱮᱱᱟ, ᱱᱤᱛᱚᱜ ᱵᱟᱡᱟᱜ ᱠᱟᱱᱟ 12ᱴᱟ᱾ ᱟᱨ ᱤᱧᱟᱹᱜ ᱛᱩᱯᱩ ᱠᱚ ᱠᱚᱢᱯᱞᱤᱴ, ᱥᱮᱛᱟᱜ ᱠᱷᱚᱱ ᱵᱷᱤᱰᱤᱭᱳ ᱵᱟᱝ ᱮᱛᱚᱦᱚᱵ ᱟᱠᱟᱫᱟᱹᱧ, ᱪᱚᱸᱫᱟ ᱵᱟᱥᱟᱝ ᱠᱚ ᱠᱚᱢᱯᱞᱤᱴ, ᱡᱷᱚᱛᱚ ᱠᱚᱢᱯᱞᱤᱴ ᱠᱟᱛᱮ ᱱᱚᱜᱼᱚᱭ ᱱᱤᱛᱚᱜ ᱱᱩᱲᱤᱭᱟᱹ ᱫᱟᱜ ᱧᱩᱭᱮᱫ ᱟᱹᱧ᱾ ᱡᱟ ᱩᱫᱽᱜᱟᱹᱨ ᱧᱩᱨ ᱟᱠᱟᱱᱟ, ᱛᱚ ᱞᱟᱡ ᱴᱷᱟᱱᱰᱟ ᱞᱟᱹᱜᱤᱫ ᱢᱟ ᱨᱮᱜᱩᱞᱟᱨ ᱵᱮᱥᱤᱥ ᱛᱮᱜᱮ ᱧᱩᱭᱮᱫᱼᱟ ᱞᱤᱧ ᱱᱟᱦᱟᱜ᱾ ᱛᱚ ᱱᱤᱛᱚᱜ ᱱᱚᱣᱟ ᱧᱩᱭᱮᱫ ᱟᱹᱧ ᱟᱨ ᱛᱟᱺᱜᱤ ᱠᱟᱹᱧ ᱛᱤᱨᱮ ᱥᱳᱱᱟ ᱦᱤᱡᱩᱜ ᱠᱟᱱᱟᱭ ᱱᱟᱦᱟᱜ ᱠᱟᱹᱢᱤ ᱠᱷᱚᱱ, ᱦᱮᱡ ᱞᱮᱠᱷᱟᱱ ᱛᱟᱨᱯᱚᱨ ᱡᱚᱢᱟᱞᱤᱧ ᱱᱟᱦᱟᱜ᱾ ᱱᱮᱛᱟᱨ ᱫᱤᱱ ᱡᱟ ᱩᱫᱽᱜᱟᱹᱨ ᱧᱩᱨ ᱟᱠᱟᱱᱟ, ᱛᱚ ᱡᱟᱹᱥᱛᱤ ᱨᱤᱪ ᱨᱤᱪ ᱦᱚᱸ ᱵᱟᱹᱞᱤᱧ ᱵᱮᱱᱟᱣᱮᱫᱼᱟ ᱞᱤᱧ᱾ ᱦᱚᱞᱟ ᱜᱮ ᱧᱮᱞ ᱟᱠᱟᱫ ᱯᱮ ᱢᱟᱴᱚᱱ ᱡᱚᱢ ᱟᱠᱟᱫ ᱞᱤᱧ, ᱛᱚ ᱚᱱᱟ ᱠᱷᱟᱹᱛᱤᱨ ᱛᱮ ᱛᱮᱦᱮᱧ ᱫᱚ ᱰᱟᱹᱞᱤ, ᱟᱹᱞᱩ ᱥᱤᱡᱷᱟᱹ ᱟᱨ ᱵᱮᱸᱜᱟᱲ ᱨᱟᱯᱟᱜ ᱟᱨ ᱵᱤᱞᱟᱹᱛᱤ ᱨᱟᱯᱟᱜ, ᱵᱟᱥ ᱱᱚᱣᱟ ᱜᱮ ᱵᱮᱱᱟᱣ ᱠᱟᱹᱧ᱾ ᱟᱨ ᱥᱳᱱᱟ ᱵᱤᱞᱤ ᱴᱨᱮ ᱟᱹᱜᱩ ᱛᱟᱨᱟᱭᱮᱱᱟ, ᱵᱤᱞᱤ ᱪᱟᱵᱟ ᱟᱠᱟᱱᱟ, ᱛᱟᱨᱯᱚᱨ ᱵᱤᱞᱤ ᱵᱷᱟᱡᱟᱭᱤᱧ ᱱᱟᱦᱟᱜ᱾ ᱤᱱᱟᱹᱜ ᱜᱮ ᱛᱮᱦᱮᱧᱟᱜ ᱨᱮᱥᱤᱯᱤ᱾ ᱛᱚ ᱡᱷᱚᱛᱚ ᱪᱚᱸᱫᱟ ᱵᱟᱥᱟᱝ ᱠᱚᱢᱯᱞᱤᱴ, ᱥᱚᱨᱴᱠᱟᱴ ᱛᱟᱦᱮᱸ ᱞᱮᱱᱟ ᱛᱚ ᱠᱚᱢᱯᱞᱤᱴ ᱮᱱᱟ᱾ ᱛᱚ ᱱᱤᱛᱚᱜ ᱫᱟᱜ ᱠᱚ ᱧᱩ ᱵᱟᱲᱟᱭᱮᱫ ᱟᱹᱧ ᱟᱨ ᱛᱟᱺᱜᱤ ᱜᱤᱧ᱾ ᱟᱨ ᱚᱱᱟ ᱵᱷᱤᱛᱤᱨ ᱨᱮ ᱯᱟᱨᱥᱮᱞ ᱵᱟᱞᱟ ᱦᱚᱸ ᱠᱚᱞ ᱞᱮᱫᱤᱧᱟ, ᱢᱤᱫᱴᱟᱝ ᱯᱟᱨᱥᱮᱞ ᱚᱞᱨᱮᱰᱤ ᱦᱮᱡ ᱠᱟᱱᱟ, ᱟᱨ ᱢᱤᱫᱴᱟᱝ ᱯᱟᱨᱥᱮᱞ ᱦᱮᱡ ᱨᱮᱱᱟᱜ ᱢᱮᱱᱟᱜᱼᱟ᱾ ᱛᱚ ᱛᱮᱦᱮᱧ ᱫᱮᱠᱷᱟ ᱯᱮᱭᱟᱹᱧ ᱱᱟᱦᱟᱜ ᱪᱮᱫ ᱪᱮᱫ ᱚᱰᱟᱨ ᱟᱠᱟᱫᱟᱹᱧ᱾ ᱮᱠᱪᱩᱭᱮᱞᱤ ᱟᱹᱰᱤ ᱫᱤᱱ ᱠᱷᱚᱱ ᱤᱧ ᱯᱟᱨᱥᱮᱞ ᱠᱚ ᱵᱟᱝ ᱚᱰᱟᱨᱮᱫ ᱛᱟᱦᱮᱱᱤᱧ, ᱟᱨ ᱟᱹᱰᱤ ᱫᱤᱱ ᱯᱚᱨᱮ ᱟᱵᱟᱨ ᱯᱟᱨᱥᱮᱞ ᱚᱰᱟᱨ ᱞᱮᱫᱟᱹᱧ, ᱛᱚ ᱦᱮᱡ ᱥᱮᱴᱮᱨ ᱟᱠᱟᱱᱟ ᱢᱤᱫᱴᱟᱝ, ᱟᱨ ᱢᱤᱫᱴᱟᱝ ᱠᱤᱪᱷᱩ ᱜᱷᱟᱹᱲᱤᱡ ᱯᱚᱨᱮ ᱢᱚᱱᱮ ᱦᱤᱡᱩᱜᱼᱟ, ᱢᱮᱥᱮᱡᱽ ᱢᱟ ᱦᱮᱡ ᱩᱛᱟᱹᱨ ᱟᱠᱟᱱᱟ᱾ ᱛᱚ ᱦᱮᱡ ᱞᱮᱠᱷᱟᱱ ᱫᱮᱠᱷᱟ ᱯᱮᱭᱟᱹᱧ ᱱᱟᱦᱟᱜ᱾ ᱪᱚᱞᱚ ᱯᱷᱟᱴᱟᱯᱷᱟᱴ ᱧᱩ ᱞᱮᱜᱤᱧ ᱟᱨ ᱛᱟᱺᱜᱤ ᱞᱮᱜᱤᱧ, ᱥᱳᱱᱟ ᱦᱮᱡ ᱞᱮᱠᱷᱟᱱ ᱛᱟᱨᱯᱚᱨ ᱟᱵᱟᱨ ᱦᱤᱡᱩᱜ ᱠᱟᱱᱟᱞᱤᱧ ᱱᱟᱦᱟᱜ᱾ ᱵᱟᱯᱨᱮ᱾ ᱫᱩᱲᱩᱵ ᱠᱟᱛᱮ ᱪᱤᱠᱟᱹ ᱫᱚ ᱞᱟᱸᱫᱟ ᱜᱮ᱾ ᱵᱮᱥ, ᱫᱩᱲᱩᱵ ᱠᱟᱛᱮ ᱫᱟᱜ ᱧᱩ ᱫᱚᱨᱠᱟᱨ ᱵᱟᱝ? ᱛᱚ ᱱᱤᱛᱚᱜ ᱜᱮ ᱥᱳᱱᱟ ᱠᱟᱹᱢᱤ ᱠᱷᱚᱱ ᱦᱮᱡ ᱠᱟᱛᱮ ᱡᱚᱢ ᱵᱟᱲᱟ ᱠᱟᱛᱮ ᱟᱵᱟᱨ ᱱᱚᱜᱼᱚᱭ ᱱᱤᱛᱚᱜ ᱜᱮ ᱩᱰᱩᱠᱚᱜ ᱠᱟᱱᱟᱭ ᱨᱤᱞᱟᱭᱮᱱᱥ ᱨᱮ ᱥᱚᱯᱤᱝ ᱞᱟᱹᱜᱤᱫ᱾ ᱫᱚᱢᱮ ᱩᱫᱽᱜᱟᱹᱨ ᱧᱩᱨ ᱟᱠᱟᱱᱟ᱾ ᱟᱨ ᱢᱮᱛᱟ ᱠᱮᱫᱮᱭᱟᱹᱧ ᱡᱮ ᱛᱟᱨᱟᱥᱤᱧ ᱪᱟᱞᱟᱜ ᱢᱮ ᱱᱟᱦᱟᱜ, ᱛᱟᱨᱟᱥᱤᱧ ᱵᱷᱚᱞᱤᱵᱚᱞ ᱩᱭᱦᱟᱹᱨ ᱠᱮᱜᱼᱟᱭ, ᱵᱷᱚᱞᱤ ᱠᱷᱮᱞᱟᱭ᱾ ᱚᱱᱟ ᱠᱷᱟᱹᱛᱤᱨ ᱛᱮ ᱱᱤᱛᱚᱜ ᱩᱫᱽᱜᱟᱹᱨ ᱦᱚᱸ ᱪᱟᱞᱟᱜ ᱞᱟᱹᱜᱤᱫ ᱨᱮᱰᱤ ᱜᱮᱭᱟᱭ᱾ ᱛᱤᱱᱟᱹᱜ ᱥᱯᱳᱨᱴᱤᱵᱷ ᱜᱮᱭᱟᱭ᱾ ᱵᱮᱥ ᱞᱮᱠᱟ ᱞᱤᱥᱴ ᱵᱮᱱᱟᱣ ᱠᱟᱜ ᱤᱧ, ᱵᱮᱥ ᱞᱮᱠᱟ ᱟᱹᱜᱩᱭ ᱢᱮ, ᱴᱷᱤᱠ ᱜᱮᱭᱟ? ᱢᱤᱫᱴᱟᱝ ᱟᱞᱚᱢ ᱢᱤᱥᱟ᱾ ᱟᱴᱟ᱾ ᱯᱟᱲᱦᱟᱣ ᱫᱟᱲᱮᱭᱟᱜ ᱠᱟᱱᱟ ᱥᱮ? ᱦᱚᱞᱫᱤ ᱜᱩᱸᱰᱚ, ᱜᱩᱲᱚ᱾ ᱦᱮᱞᱟ, ᱞᱚᱝᱠᱟ ᱜᱩᱸᱰᱚ, ᱚᱭᱮᱞ᱾ ᱦᱮᱞᱟ, ᱵᱩᱞᱩᱝ, ᱡᱟᱢ, tomato sauce, Dove shampoo, Dove conditioner, ᱥᱚᱯ, ᱠᱷᱟᱫᱤ᱾ ᱪᱮᱫ ᱥᱚᱯ ᱠᱷᱟᱫᱤ? ᱚᱱᱟ ᱥᱟᱵᱟᱱ, ᱥᱟᱵᱟᱱ᱾ ᱟᱪᱪᱷᱟ᱾ ᱢᱤᱢᱤᱫᱴᱟᱝ ᱥᱟᱱᱛᱟᱲ ᱛᱮ ᱞᱟᱜᱟᱭ, ᱢᱤᱢᱤᱫᱴᱟᱝ ᱤᱝᱞᱤᱥ ᱛᱮ᱾ SHOP, ᱥᱚᱯ᱾ ᱮᱭ, ᱵᱮᱡᱽᱡᱚᱛ ᱟᱞᱚᱢ ᱠᱚᱨᱮ᱾ ᱤᱭᱟᱨᱵᱚᱰ᱾ ᱟᱪᱪᱷᱟ᱾ ᱢᱚᱴᱚᱨ᱾ ᱢᱚᱭᱫᱟ᱾ ᱵᱚᱴᱚᱨ᱾ ᱦᱮᱱᱰ ᱣᱟᱥ, ᱦᱮᱱᱰ ᱵᱟᱨ ᱥᱮ ᱦᱮᱱᱰ ᱣᱟᱥ, ᱦᱮᱱᱰ ᱣᱟᱥ᱾ ᱥᱮᱢᱯᱩ, ᱦᱮᱸ᱾ ᱠᱞᱤᱱᱤᱠ ᱯᱞᱟᱥ, ᱫᱷᱩᱯᱠᱟᱴᱷᱤ, ᱚᱢᱩᱞ, ᱴᱤ, ᱜᱳᱞᱢᱚᱨᱪᱚ ᱜᱩᱸᱰᱚ, ᱤᱱᱟᱹᱜᱮ? ᱤᱱᱟᱹᱜᱮ, ᱟᱨ ᱵᱟᱝ ᱢᱟ ᱩᱭᱦᱟᱹᱨᱮᱫ ᱤᱧ ᱪᱮᱫ ᱦᱚᱸ᱾ ᱥᱚᱸᱜᱮ ᱥᱚᱸᱜᱮ ᱞᱤᱥᱴ ᱫᱚ ᱵᱟᱝ ᱩᱭᱦᱟᱹᱨᱮᱫ ᱤᱧ᱾ ᱟᱨ ᱡᱮ ᱱᱚᱣᱟ ᱵᱮᱜᱽ, ᱴᱷᱤᱠ ᱜᱮᱭᱟ, ᱪᱚᱞᱚ, ᱯᱩᱨᱟᱹ ᱵᱮᱡᱽᱡᱚᱛᱤ ᱢᱟ ᱠᱚᱨᱟᱣ ᱠᱮᱫ ᱛᱤᱧᱟᱢ ᱤᱝᱞᱤᱥ ᱨᱮᱱᱟᱜ᱾ ᱟᱨ ᱡᱟᱦᱟᱱᱟᱜ ᱡᱚᱢᱟᱜ ᱠᱚ ᱟᱹᱜᱩ ᱛᱟᱨᱟᱭ ᱢᱮ ᱱᱟᱜ᱾ ᱱᱚᱜᱼᱚᱭ ᱥᱳᱱᱟ ᱠᱟᱹᱢᱤ ᱠᱷᱚᱱ ᱦᱤᱡᱩᱜ ᱥᱚᱢᱚᱭ ᱪᱮᱫ ᱟᱹᱜᱩ ᱛᱟᱨᱟ ᱟᱠᱟᱫ ᱧᱮᱞ ᱛᱟᱵᱚᱱ ᱯᱮ᱾ ᱱᱚᱜᱼᱚᱭ ᱟᱹᱰᱤ ᱪᱚᱨᱚᱠ ᱧᱮᱞᱚᱜ ᱠᱟᱱᱟ ᱯᱮᱭᱟᱨᱟ᱾ ᱟᱹᱰᱤ ᱫᱤᱱ ᱠᱷᱚᱱ ᱜᱮ ᱡᱚᱢ ᱥᱟᱱᱟᱧ ᱠᱟᱱ ᱛᱟᱦᱮᱸᱫ ᱯᱮᱭᱟᱨᱟ, ᱛᱚ ᱯᱮᱭᱟᱨᱟ ᱟᱹᱜᱩ ᱟᱠᱟᱫ, ᱟᱹᱰᱤ ᱜᱟᱱ ᱟᱹᱜᱩ ᱟᱠᱟᱫ᱾ ᱟᱨ ᱥᱟᱶᱛᱮ ᱱᱚᱜᱼᱚᱭ ᱢᱳᱥᱴ ᱯᱷᱮᱢᱟᱥ, ᱱᱤᱛᱚᱜ ᱩᱫᱽᱜᱟᱹᱨ ᱫᱤᱱ ᱨᱮᱱᱟᱜ ᱯᱷᱮᱢᱟᱥ ᱡᱤᱱᱤᱥ, ᱩᱞ ᱟᱹᱜᱩ ᱛᱟᱨᱟ ᱟᱠᱟᱫ᱾ ᱮᱠᱪᱩᱭᱮᱞᱤ ᱢᱟᱲᱟᱝ ᱫᱷᱟᱣ ᱩᱞ ᱟᱹᱜᱩ ᱞᱮᱭᱟ, ᱧᱮᱞ ᱞᱮᱭᱟ ᱯᱮ, ᱚᱱᱟ ᱩᱞ ᱮᱠᱫᱚᱢ ᱢᱟᱱᱮ ᱵᱟᱝ ᱴᱷᱤᱠ ᱜᱮ ᱛᱟᱦᱮᱸ ᱞᱮᱱᱟ᱾ ᱛᱚ ᱱᱤᱭᱟᱹ ᱵᱟᱨ ᱟᱹᱜᱩ ᱛᱟᱨᱟ ᱟᱠᱟᱫ ᱩᱞ᱾ ᱱᱤᱭᱟᱹ ᱵᱟᱨ ᱢᱟ ᱪᱚᱨᱚᱠ ᱜᱮ ᱧᱮᱞᱚᱜ ᱠᱟᱱᱟ᱾ ᱚᱱᱟ ᱴᱟᱭᱤᱢ ᱨᱮᱢᱟ ᱪᱚᱨᱚᱠ ᱜᱮ ᱧᱮᱞᱚᱜ ᱠᱟᱱ ᱛᱟᱦᱮᱸᱱᱟ, ᱵᱟᱴ ᱚᱱᱟ ᱴᱟᱭᱤᱢ ᱨᱮ ᱵᱮᱥ ᱵᱟᱝ ᱵᱩᱡᱷᱟᱹᱣ ᱞᱮᱱᱟ᱾ ᱫᱮᱠᱷᱟ ᱡᱟᱠ ᱱᱚᱣᱟ ᱪᱮᱠᱟ ᱵᱩᱡᱷᱟᱹᱜ ᱠᱟᱱᱟ, ᱠᱤᱪᱷᱩ ᱜᱷᱟᱹᱲᱤᱡ ᱯᱚᱨᱮ ᱱᱚᱣᱟ ᱡᱚᱢᱟᱹᱧ ᱦᱟᱸᱜ, ᱩᱞ ᱡᱚᱢᱟᱹᱧ ᱜᱮᱫ ᱠᱟᱛᱮ᱾ ᱟᱨ ᱡᱮ ᱯᱟᱨᱥᱮᱞ ᱠᱟᱛᱷᱟ ᱞᱟᱹᱭᱮᱫ ᱛᱟᱦᱮᱱᱤᱧ, ᱯᱟᱨᱥᱮᱞ ᱦᱚᱸ ᱦᱮᱡ ᱥᱮᱴᱮᱨ ᱟᱠᱟᱱᱟ, ᱧᱮᱞ ᱫᱟᱲᱮᱭᱟᱜ ᱠᱟᱱᱟ ᱯᱮ, ᱱᱚᱣᱟ ᱢᱤᱫᱴᱟᱝ ᱫᱚᱛᱚ᱾ ᱟᱨ ᱱᱚᱣᱟ ᱨᱮ ᱠᱤᱪᱷᱤ ᱯᱨᱚᱰᱟᱠᱴ ᱢᱮᱱᱟᱜᱼᱟ ᱱᱟᱦᱟᱜ᱾ ᱟᱨ ᱥᱳᱱᱟ ᱢᱟ ᱪᱟᱞᱟᱣ ᱦᱩᱭ ᱠᱟᱱᱟ, ᱤᱧ ᱵᱟᱦᱟᱨᱮ ᱜᱮ ᱟᱴᱮᱫ ᱦᱩᱭ ᱠᱟᱹᱧ, ᱚᱲᱟᱜ ᱵᱷᱤᱛᱨᱤ ᱨᱮ ᱡᱟ ᱩᱫᱽᱜᱟᱹᱨ ᱵᱩᱡᱷᱟᱹᱜ ᱠᱟᱱᱟ, ᱛᱚ ᱵᱟᱦᱟᱨᱮ ᱜᱮ ᱟᱴᱮᱫ ᱟᱠᱟᱹᱧ᱾ ᱱᱤᱛᱚᱜ ᱟᱱᱵᱚᱠᱥᱤᱝ ᱠᱟᱛᱮ ᱫᱮᱠᱷᱟᱣ ᱯᱮ ᱤᱧ ᱱᱚᱣᱟ ᱵᱟᱨᱭᱟ᱾ ᱨᱩᱢ ᱵᱷᱤᱛᱨᱤ ᱡᱟ ᱩᱫᱽᱜᱟᱹᱨ ᱵᱩᱡᱷᱟᱹᱜ ᱠᱟᱱᱟ, ᱚᱱᱟ ᱠᱷᱟᱹᱛᱤᱨ ᱛᱮ ᱵᱟᱦᱟᱨ ᱥᱮᱱ ᱦᱮᱡ ᱱᱟᱹᱧ᱾ ᱟᱨ ᱱᱚᱣᱟ ᱵᱮᱞᱠᱚᱱᱤ ᱥᱮᱱ ᱟᱹᱰᱤ ᱪᱚᱨᱚᱠ ᱦᱚᱭ ᱦᱤᱡᱩᱜ ᱜᱮᱭᱟ᱾ ᱱᱚᱰᱮ ᱯᱟᱝᱠᱷᱟ ᱞᱟᱜᱟᱭ ᱜᱮᱭᱟᱞᱤᱧ, ᱱᱚᱰᱮ ᱯᱟᱝᱠᱷᱟ ᱪᱟᱹᱞᱩᱜ ᱠᱟᱱᱟ, ᱦᱟᱱᱛᱮ ᱠᱷᱚᱱ ᱦᱚᱭ ᱦᱤᱡᱩᱜ ᱠᱟᱱᱟ᱾ ᱛᱚ ᱚᱱᱟ ᱯᱟᱝᱠᱷᱟ ᱨᱮᱱᱟᱜ ᱦᱚᱭ ᱟᱨ ᱦᱚᱭ ᱡᱮ ᱵᱟᱦᱟᱨ ᱠᱷᱚᱱ ᱦᱤᱡᱩᱜ ᱠᱟᱱᱟ, ᱚᱱᱟ ᱯᱩᱨᱟᱹ ᱴᱟᱱᱟ ᱠᱟᱛᱮ ᱟᱹᱜᱩᱭᱮᱫᱼᱟ, ᱛᱚ ᱟᱨᱚ ᱪᱚᱨᱚᱠ ᱨᱮᱭᱟᱲ ᱜᱮ ᱵᱩᱡᱷᱟᱹᱜ ᱠᱟᱱᱟ᱾ ᱛᱚ ᱚᱱᱟ ᱠᱷᱟᱹᱛᱤᱨ ᱛᱮ ᱵᱷᱟᱹᱵᱤ ᱜᱤᱧ ᱪᱚᱞᱚ ᱵᱟᱦᱟᱨᱮ ᱫᱩᱲᱩᱵ ᱫᱩᱲᱩᱵ ᱜᱮ ᱱᱚᱣᱟ ᱟᱱᱵᱚᱠᱥᱤᱝ ᱠᱟᱛᱮ ᱫᱮᱠᱷᱟᱭᱮᱫ ᱯᱮᱭᱟᱹᱧ᱾ ᱱᱚᱣᱟ ᱵᱟᱨᱭᱟ ᱦᱮᱡ ᱠᱟᱱᱟ᱾ ᱛᱚ ᱪᱚᱞᱚ ᱟᱱᱵᱚᱠᱥᱤᱝ ᱞᱮᱜᱮ᱾ ᱦᱩᱭᱱᱟ 2-3 ᱪᱟᱸᱫᱚ ᱜᱟᱱ ᱦᱩᱭᱱᱟ, ᱚᱱᱞᱟᱭᱤᱱ ᱛᱮ ᱚᱨᱰᱟᱨ ᱦᱚᱸ ᱵᱚᱱᱫᱚ ᱠᱟᱹᱧ, ᱢᱟᱱᱮ ᱵᱚᱱᱫᱚ ᱞᱮᱭᱟᱹᱧ᱾ ᱟᱵᱟᱨ ᱟᱹᱰᱤ ᱫᱤᱱ ᱯᱚᱨᱮ ᱚᱨᱰᱟᱨ ᱠᱮᱭᱟᱹᱧ᱾ ᱟᱨ ᱮᱠᱪᱩᱭᱮᱞᱤ ᱱᱚᱣᱟ ᱩᱫᱽᱜᱟᱹᱨ ᱨᱮ ᱪᱮᱫ ᱦᱚᱸ ᱚᱡᱚᱜ ᱦᱚᱸ ᱵᱟᱝ ᱥᱟᱱᱟ ᱜᱮᱭᱟ, ᱢᱟᱱᱮ ᱢᱮᱠᱟᱯ ᱯᱷᱮᱠᱟᱯ ᱠᱚ᱾ ᱟᱨ ᱱᱤᱛᱚᱜ ᱠᱟᱹᱴᱤᱡ ᱢᱮᱠᱟᱯ ᱠᱚ ᱮᱵᱷᱚᱭᱮᱰ ᱮᱫ ᱟᱹᱧ, ᱡᱟᱹᱥᱛᱤ ᱩᱫᱽᱜᱟᱹᱨ ᱧᱩᱨ ᱟᱠᱟᱱᱟ ᱥᱮ᱾ ᱢᱮᱠᱟᱯ ᱮᱵᱷᱚᱭᱮᱰ ᱞᱮᱠᱷᱟᱱ ᱦᱚᱸ ᱠᱤᱱᱛᱩ ᱠᱤᱪᱷᱩ ᱠᱨᱤᱢ ᱫᱚ ᱫᱚᱨᱠᱟᱨᱚᱜ ᱜᱮᱭᱟ ᱥᱮ᱾ ᱟᱨ ᱤᱧ ᱴᱷᱮᱱ ᱡᱟ ᱡᱟ ᱛᱟᱦᱮᱸ ᱞᱮᱱᱟ ᱡᱷᱚᱛᱚ ᱯᱨᱚᱰᱟᱠᱴ ᱜᱮ ᱤᱭᱟᱹ ᱪᱟᱵᱟ ᱞᱮᱱᱟ, ᱰᱮᱴ ᱳᱵᱷᱟᱨ ᱞᱮᱱᱟ, ᱮᱠᱥᱯᱟᱭᱨᱤ ᱰᱮᱴ ᱞᱮᱱᱟ, ᱚᱱᱟ ᱠᱷᱟᱹᱛᱤᱨ ᱛᱮ ᱟᱵᱟᱨ ᱱᱟᱣᱟ ᱛᱮ ᱚᱨᱰᱟᱨ ᱟᱠᱟᱫᱟᱹᱧ᱾ ᱛᱚ ᱱᱚᱜᱼᱚᱭ ᱫᱮᱠᱷᱟᱭᱮᱫ ᱯᱮᱭᱟᱹᱧ᱾ ᱟᱨ ᱟᱯᱮ ᱢᱟ ᱟᱹᱰᱤ ᱡᱟᱭᱜᱟ ᱧᱮᱞ ᱟᱠᱟᱫ ᱯᱮ, ᱚᱠᱚᱭ ᱱᱟᱣᱟ ᱜᱮᱭᱟ ᱯᱮ ᱩᱱᱠᱩ ᱫᱚ ᱵᱟᱯᱮ ᱵᱟᱰᱟᱭ ᱜᱮᱭᱟ, ᱚᱠᱚᱭ ᱢᱟᱨᱮ ᱵᱷᱤᱭᱩᱣᱟᱨᱥ ᱠᱟᱱᱟ ᱯᱮ ᱩᱱᱠᱩ ᱢᱟ ᱵᱟᱰᱟᱭ ᱜᱮᱭᱟ ᱯᱮ, ᱤᱧ ᱯᱟᱨᱯᱚᱞ ᱠᱷᱚᱱ ᱵᱮᱥ ᱜᱮ ᱥᱚᱯᱤᱝ ᱜᱮᱭᱟᱹᱧ᱾ ᱛᱚ ᱱᱤᱭᱟᱹ ᱵᱟᱨ ᱦᱚᱸ ᱱᱚᱜᱼᱚᱭ ᱟᱹᱜᱩ ᱠᱟᱹᱧ᱾ ᱴᱮᱱ ᱴᱮᱱᱟ᱾ ᱱᱚᱝᱠᱟᱱᱟᱜ ᱢᱤᱫᱴᱟᱝ ᱜᱩᱰ ᱵᱷᱟᱭᱤᱵᱥ ᱨᱮᱱᱟᱜ ᱡᱟᱥᱴ ᱞᱤᱯ ᱵᱟᱢ ᱟᱹᱜᱩ ᱠᱟᱹᱧ, ᱠᱟᱨᱚᱱ ᱱᱮᱛᱟᱨ ᱫᱤᱱ ᱞᱩᱴᱤ ᱨᱚᱦᱚᱲ ᱤᱫᱤᱜ ᱠᱟᱱᱟ, ᱢᱟᱱᱮ ᱩᱫᱽᱜᱟᱹᱨ ᱫᱤᱱ ᱨᱮᱦᱚᱸ ᱞᱩᱴᱤ ᱨᱚᱦᱚᱲ ᱤᱫᱤᱜ ᱠᱟᱱᱟ᱾ ᱟᱨ ᱱᱚᱣᱟ ᱯᱮᱠᱮᱡᱤᱝ ᱧᱮᱞ ᱛᱟᱵᱚᱱ ᱯᱮ, ᱛᱤᱱᱟᱹᱜ ᱪᱚᱨᱚᱠ ᱯᱮᱠᱮᱡᱤᱝ ᱠᱟᱛᱮ ᱵᱷᱮᱡᱟ ᱟᱠᱟᱫᱟ᱾ ᱴᱮᱱ ᱴᱮᱱᱟ᱾ ᱛᱚ ᱱᱚᱜᱼᱚᱭ ᱱᱚᱝᱠᱟᱱᱟᱜ ᱵᱟᱨᱭᱟ ᱠᱨᱤᱢ ᱚᱨᱰᱟᱨ ᱞᱮᱭᱟᱹᱧ᱾ ᱢᱤᱫᱴᱟᱝ ᱫᱚ ᱦᱩᱭᱩᱜ ᱠᱟᱱᱟ ᱰᱮ ᱠᱨᱤᱢ, ᱱᱚᱣᱟ ᱫᱚ ᱰᱮ ᱠᱨᱤᱢ, ᱟᱨ ᱱᱚᱣᱟ ᱫᱚ ᱱᱟᱭᱤᱴ ᱵᱟᱞᱟ᱾ ᱵᱟᱥ ᱱᱤᱭᱟᱹ ᱴᱟᱭᱤᱢ ᱨᱮ ᱡᱟᱹᱥᱛᱤ ᱵᱟᱝ ᱫᱚᱨᱠᱟᱨᱚᱜ, ᱚᱱᱟ ᱠᱷᱟᱹᱛᱤᱨ ᱛᱮ ᱠᱷᱟᱹᱞᱤ ᱵᱟᱨᱭᱟ ᱜᱮ ᱚᱨᱰᱟᱨ ᱟᱠᱟᱫᱟᱹᱧ᱾ ᱟᱨ ᱥᱟᱶᱛᱮ ᱡᱟᱥᱴ ᱢᱤᱫᱴᱟᱝ ᱞᱤᱯ ᱵᱟᱢ ᱚᱨᱰᱟᱨ ᱟᱠᱟᱫᱟᱹᱧ᱾ ᱟᱨ ᱡᱟᱹᱥᱛᱤ ᱢᱮᱠᱟᱯ ᱯᱷᱮᱠᱟᱯ ᱱᱤᱛᱚᱜ ᱵᱟᱝ ᱚᱨᱰᱟᱨ ᱟᱠᱟᱫᱟᱹᱧ, ᱯᱚᱨᱮᱛᱮ ᱠᱟᱹᱴᱤᱡ ᱩᱫᱽᱜᱟᱹᱨ ᱠᱚ ᱠᱚᱢ ᱞᱮᱠᱷᱟᱱ ᱛᱚᱠᱷᱚᱱ ᱵᱷᱟᱹᱵᱤᱭᱟᱹᱧ ᱦᱟᱸᱜ᱾ ᱟᱨ ᱱᱚᱜᱼᱚᱭ ᱥᱟᱶᱛᱮ ᱱᱚᱣᱟ ᱢᱤᱫᱴᱟᱝ ᱫᱚᱛᱚ, ᱱᱚᱣᱟ ᱢᱤᱫᱴᱟᱝ ᱫᱮᱠᱷᱟᱭᱮᱫ ᱯᱮᱭᱟᱹᱧ᱾ ᱱᱚᱣᱟ ᱟᱱᱵᱚᱠᱥᱤᱝ ᱯᱚᱨᱮ ᱤᱧ ᱢᱤᱫ ᱡᱮᱠᱷᱟ ᱴᱨᱟᱭᱟᱞ ᱠᱟᱛᱮ ᱧᱮᱞ ᱦᱩᱭᱩᱜ ᱛᱤᱧᱟ, ᱦᱩᱭᱩᱜ ᱠᱟᱱᱟ ᱥᱮ ᱵᱟᱝᱟ᱾ ᱴᱟᱣ᱾ ᱛᱚ ᱱᱚᱜᱼᱚᱭ ᱱᱚᱝᱠᱟᱱᱟᱜ ᱢᱤᱫᱴᱟᱝ ᱵᱞᱮᱠ ᱠᱟᱞᱟᱨ ᱨᱮᱱᱟᱜ ᱰᱨᱮᱥ ᱚᱨᱰᱟᱨ ᱞᱮᱭᱟᱹᱧ᱾ ᱱᱚᱣᱟ ᱦᱚᱨᱚᱜ ᱠᱟᱛᱮ ᱧᱮᱞ ᱦᱩᱭᱩᱜᱼᱟ ᱯᱷᱤᱴ ᱦᱩᱭᱩᱜ ᱠᱟᱱᱟ ᱥᱮ ᱵᱟᱝᱟ᱾ ᱟᱨ ᱢᱤᱱᱛᱨᱟ ᱠᱷᱚᱱ ᱢᱟᱲᱟᱝ ᱡᱮᱠᱷᱟ ᱢᱤᱫ ᱡᱮᱠᱷᱟ ᱚᱨᱰᱟᱨ ᱞᱮᱭᱟᱹᱧ, ᱵᱮᱥ ᱜᱮ ᱦᱮᱡ ᱞᱮᱱᱟ ᱞᱩᱜᱽᱲᱤ, ᱚᱱᱟ ᱠᱷᱟᱹᱛᱤᱨ ᱛᱮ ᱱᱤᱭᱟᱹ ᱵᱟᱨ ᱢᱤᱱᱛᱨᱟ ᱠᱷᱚᱱ ᱜᱮ ᱚᱨᱰᱟᱨ ᱟᱠᱟᱫᱟᱹᱧ᱾ ᱛᱚ ᱦᱚᱨᱚᱜ ᱠᱟᱛᱮ ᱧᱮᱞᱟᱹᱧ, ᱡᱩᱫᱤ ᱦᱩᱭᱩᱜ ᱠᱟᱱᱟ ᱵᱮᱥ, ᱵᱟᱝᱠᱷᱟᱱ ᱨᱤᱴᱟᱨᱱ ᱦᱩᱭᱩᱜ ᱛᱤᱧᱟ ᱱᱟᱦᱟᱜ᱾ ᱟᱨ ᱡᱚᱠᱷᱚᱱ ᱦᱚᱨᱚᱜᱟᱹᱧ ᱱᱟᱦᱟᱜ, ᱱᱚᱣᱟ ᱨᱮᱱᱟᱜ ᱯᱷᱳᱴᱳ ᱠᱚ ᱵᱷᱤᱰᱤᱭᱳ ᱠᱚ ᱱᱤᱦᱟᱹᱛᱤ ᱥᱮᱭᱟᱨ ᱯᱮᱭᱟᱹᱧ ᱱᱟᱦᱟᱜ᱾ ᱛᱚ ᱦᱳᱭ, ᱱᱚᱝᱠᱟ ᱜᱮ ᱛᱟᱦᱮᱸ ᱞᱮᱱᱟ ᱥᱚᱯᱤᱝ ᱦᱚᱞ᱾ ᱟᱨᱚ ᱚᱨᱰᱟᱨ ᱦᱩᱭ ᱠᱟᱱᱟ, ᱥᱩᱜᱟᱨ ᱠᱷᱚᱱ ᱞᱤᱯᱥᱴᱤᱠ ᱚᱨᱰᱟᱨ ᱦᱩᱭ ᱠᱟᱹᱧ᱾ ᱛᱚ ᱚᱱᱟ ᱛᱮᱦᱮᱧ ᱦᱤᱡᱩᱜ ᱠᱟᱱᱟ ᱥᱮ ᱜᱟᱯᱟ ᱢᱮᱭᱟᱝ ᱛᱮ ᱦᱤᱡᱩᱜ ᱠᱟᱱᱟ, ᱧᱮᱞ ᱦᱩᱭᱩᱜᱼᱟ᱾ ᱚᱱᱟ ᱢᱟᱱᱮ ᱴᱟᱭᱤᱢ ᱞᱟᱜᱟᱜᱼᱟ᱾ ᱯᱷᱟᱨᱥᱴ ᱴᱟᱭᱤᱢ ᱥᱩᱜᱟᱨ ᱨᱮᱱᱟᱜ ᱞᱤᱯᱥᱴᱤᱠ ᱚᱨᱰᱟᱨ ᱟᱠᱟᱫᱟᱹᱧ᱾ ᱮᱠᱪᱩᱭᱮᱞᱤ ᱞᱤᱯᱥᱴᱤᱠ ᱠᱚ ᱡᱚᱛᱚ ᱮᱠᱥᱯᱟᱭᱟᱨᱤ ᱰᱮᱴ ᱪᱟᱵᱟ ᱞᱮᱱᱟ, ᱤᱧ ᱢᱟ ᱵᱟᱝ ᱧᱮᱞ ᱞᱮᱫᱟᱹᱧ᱾ ᱞᱟᱹᱭ ᱞᱟᱹᱭ ᱛᱮᱜᱮ ᱥᱳᱱᱟ ᱠᱚᱞ ᱟᱠᱟᱫ, ᱧᱮᱞ ᱛᱟᱵᱚᱱ ᱯᱮ᱾ ᱦᱮᱞᱳ᱾ ᱦᱮᱞᱳ᱾ ᱦᱳᱭ, ᱞᱟᱹᱭ ᱢᱮ᱾ ᱧᱮᱞ ᱢᱮ, ᱯᱷᱳᱴᱳ ᱵᱷᱮᱡᱟ ᱟᱠᱟᱫ ᱢᱮᱭᱟ, ᱚᱱᱟ ᱥᱟᱵᱚᱱ ᱜᱮ? ᱳ ᱦᱳ, ᱧᱮᱞᱮᱫ ᱟᱹᱧ, ᱠᱟᱹᱴᱤᱡ ᱪᱩᱞᱩᱝ, ᱠᱟᱹᱴᱤᱡ ᱪᱩᱞᱩᱝ᱾ ᱦᱳᱭ᱾ ᱮᱠᱪᱩᱭᱮᱞᱤ ᱥᱟᱵᱟᱱ ᱟᱹᱜᱩ ᱢᱮᱛᱟ ᱠᱟᱫᱤᱧ, ᱛᱚ ᱤᱧ ᱚᱠᱟ ᱥᱟᱵᱟᱱ ᱴᱟ ᱤᱭᱩᱡᱽ ᱜᱮᱭᱟᱹᱧ, ᱚᱱᱟ ᱥᱟᱵᱟᱱ ᱫᱚ ᱩᱱᱤ ᱢᱟᱱᱮ ᱪᱮᱛᱟᱱ ᱠᱷᱳᱞᱳᱴᱟ ᱫᱚ ᱵᱟᱭ ᱧᱮᱞ ᱟᱠᱟᱫ, ᱚᱱᱟ ᱠᱷᱟᱹᱛᱤᱨ ᱛᱮ ᱠᱚᱱᱯᱷᱤᱭᱩᱡᱚᱜ ᱠᱟᱱᱟ, ᱚᱱᱟ ᱠᱷᱟᱹᱛᱤᱨ ᱛᱮ ᱯᱷᱳᱴᱳ ᱵᱷᱮᱡᱟ ᱟᱠᱟᱫ ᱡᱮ ᱱᱚᱣᱟ ᱥᱟᱵᱟᱱ ᱥᱮ ᱵᱟᱝᱟ᱾ ᱛᱚ ᱦᱳᱭ, ᱴᱷᱤᱠ ᱜᱮ ᱵᱟᱪᱷᱟᱣ ᱟᱠᱟᱫ᱾ ᱪᱚᱞᱚ, ᱤᱧ ᱠᱟᱹᱴᱤᱡ ᱪᱩᱞᱩᱝ ᱨᱮᱥᱴ ᱦᱟᱛᱟᱣ ᱞᱮᱜᱤᱧ, ᱥᱳᱱᱟ ᱛᱚᱛᱚᱠᱷᱚᱱ ᱦᱮᱡ ᱞᱮᱜᱮ ᱟᱨ ᱵᱷᱤᱰᱤᱭᱳ ᱢᱤᱫᱴᱟᱝ ᱮᱰᱤᱴ ᱠᱟᱛᱮ ᱟᱯᱞᱳᱰ ᱞᱮᱜᱤᱧ᱾ ᱥᱳᱱᱟ ᱦᱮᱡ ᱞᱮᱠᱷᱟᱱ ᱛᱟᱨᱯᱚᱨᱮ ᱟᱵᱟᱨ ᱦᱤᱡᱩᱜ ᱠᱟᱱᱟᱞᱤᱧ᱾ ᱛᱤᱱᱟᱹᱜ ᱠᱚᱥᱴᱚ, ᱵᱟᱯᱨᱮ, ᱯᱩᱨᱟᱹ ᱵᱟᱜᱞᱟ ᱪᱟᱵᱟ ᱟᱠᱟᱱᱟ᱾ ᱛᱤᱱᱟᱹᱜ ᱥᱮᱬᱟ ᱵᱮᱜᱽ, ᱯᱩᱨᱟᱹ ᱡᱷᱩᱞᱟᱹ ᱵᱷᱚᱨᱛᱤ ᱠᱟᱛᱮ ᱜᱮ ᱟᱹᱜᱩ ᱠᱟᱜ᱾ ᱳ ᱢᱟᱭ ᱜᱚᱰ᱾ ᱪᱚᱞᱚ, ᱪᱷᱩᱴᱤ 2 ᱫᱤᱱ ᱞᱟᱹᱜᱤᱫ᱾ 1 ᱛᱟᱹᱨᱤᱠᱷ ᱠᱷᱚᱱ 5 ᱛᱟᱹᱨᱤᱠᱷ ᱚᱯᱷᱟᱨ ᱪᱟᱹᱞᱩ ᱟᱠᱟᱱᱟ᱾ ᱚ ᱦᱚ, ᱟᱹᱰᱤ ᱜᱟᱱ᱾ ᱦᱮᱸ, ᱯᱩᱨᱟᱹ ᱯᱷᱨᱤ᱾ ᱱᱤᱭᱟᱹ ᱵᱟᱨ ᱵᱤᱞ ᱱᱟᱦᱟᱜ ᱧᱮᱞ ᱢᱮ᱾ ᱦᱮᱸ᱾ ᱵᱟᱲᱟᱭ ᱫᱟᱲᱮᱭᱟᱜ ᱟᱢ ᱪᱮᱫᱠᱟ ᱯᱷᱨᱤ᱾ ᱚᱱᱟ ᱨᱤᱞᱟᱭᱮᱱᱥ ᱮᱠᱫᱚᱢ ᱢᱟᱨᱠᱮᱴ ᱩᱛᱟᱹᱨ ᱟᱠᱟᱫ ᱠᱚᱣᱟ᱾ ᱟᱨ ᱱᱤᱛᱚᱜ ᱠᱷᱮᱞ ᱪᱟᱞᱟᱜ ᱢᱮᱥᱮ, ᱩᱱᱠᱩ ᱤᱧ ᱠᱚᱭᱚᱜ ᱤᱧ ᱠᱟᱱᱟ, ᱟᱝᱠᱮᱞ ᱚᱠᱟᱭᱮᱱᱟ ᱢᱚᱱᱮ ᱦᱚᱭ᱾ ᱵᱟᱥ, ᱱᱤᱱᱟᱹᱜ ᱜᱮ ᱥᱟᱨᱮᱡ ᱟᱠᱟᱱᱟ᱾ ᱵᱟᱯ ᱨᱮ, ᱧᱮᱞ ᱛᱟᱵᱚᱱ ᱯᱮ, ᱞᱟᱹᱭᱮᱫᱼᱟᱭ ᱯᱷᱨᱤ ᱪᱮᱛᱟᱱ ᱨᱮ ᱯᱷᱨᱤ, 3000 ᱴᱟᱠᱟ ᱮᱢ ᱞᱮᱫᱤᱧ, ᱱᱩᱱᱟᱹᱜ ᱜᱟᱱ ᱜᱮ ᱥᱟᱨᱮᱡ ᱟᱠᱟᱫᱤᱧᱟ᱾ ᱟᱨ 1 ᱴᱟᱠᱟ ᱮᱢᱟᱹᱧ ᱢᱮ ᱥᱮ ᱪᱮᱫ? 1 ᱴᱟᱠᱟ᱾ 2 ᱴᱟᱠᱟ᱾ ᱢᱟᱱᱮ ᱯᱩᱨᱟᱹ ᱦᱤᱥᱟᱹᱵ ᱦᱤᱥᱟᱹᱵ, ᱦᱮᱸ? ᱦᱮᱸ᱾ ᱚᱱᱟ ᱫᱷᱟᱨ ᱩᱫᱷᱟᱨ ᱱᱟ᱾ ᱠᱟᱹᱴᱤᱡ ᱨᱮᱥᱴ ᱠᱚ ᱦᱟᱛᱟᱣ ᱵᱟᱲᱟ ᱠᱟᱛᱮ ᱛᱟᱨᱯᱚᱨ ᱪᱟᱞᱟᱜ ᱢᱮ᱾ ᱱᱩᱠᱩ ᱟᱡᱨᱮᱱ ᱜᱟᱛᱮ ᱠᱚ ᱚᱸᱰᱮ ᱠᱷᱚᱱ ᱠᱚᱭᱚᱜᱮᱫ ᱠᱚ᱾ ᱵᱟᱨ ᱦᱚᱲ ᱜᱮ ᱦᱮᱡ ᱠᱟᱱᱟ ᱠᱤᱱ᱾ ᱛᱚ ᱵᱟᱡᱟᱜ ᱠᱟᱱᱟ ᱟᱹᱭᱩᱵ 9ᱴᱟ, ᱟᱨ ᱱᱚᱜᱼᱚᱭ 9ᱴᱟ ᱵᱷᱤᱛᱨᱤ ᱨᱮ ᱡᱚᱢ ᱫᱩᱲᱩᱵ ᱦᱩᱭ ᱠᱟᱱᱟᱭ᱾ ᱧᱮᱞ ᱫᱟᱲᱮᱭᱟᱜ ᱠᱟᱱᱟ ᱯᱮ᱾ ᱟᱨ ᱚᱠᱟ ᱡᱮ ᱩᱞ ᱟᱹᱜᱩ ᱞᱮᱭᱟᱭ, ᱚᱱᱟ ᱟᱡ ᱜᱮ ᱮᱢ ᱟᱠᱟᱫᱤᱧ᱾ ᱱᱚᱣᱟ ᱫᱚ ᱦᱮᱲᱮᱢ ᱜᱮᱭᱟ ᱥᱮ ᱵᱟᱝᱟ? ᱢᱟᱲᱟᱝ ᱫᱷᱟᱣ ᱢᱟ ᱦᱮᱲᱮᱢ ᱵᱟᱝ ᱛᱟᱦᱮᱸ ᱞᱮᱱᱟ᱾ ᱱᱚᱣᱟ ᱫᱚ ᱦᱮᱲᱮᱢ ᱜᱮᱭᱟ᱾ ᱦᱮᱲᱮᱢ ᱜᱮᱭᱟ ᱵᱟᱝ? ᱯᱷᱟᱥᱴ ᱡᱚᱠᱷᱚᱱ ᱟᱹᱜᱩ ᱠᱮᱜᱼᱟᱭ, ᱢᱮᱛᱟ ᱠᱮᱫᱤᱧ, "ᱪᱮᱫ ᱫᱚ ᱟᱹᱜᱩ ᱠᱮᱜᱼᱟᱢ?" ᱩᱱ ᱦᱤᱞᱳᱜ ᱢᱟ ᱟᱹᱜᱩ ᱞᱮᱜᱼᱟᱭ, ᱯᱩᱨᱟᱹ ᱱᱚᱥᱴᱚ ᱠᱮᱜᱼᱟ ᱞᱮ᱾ ᱵᱟᱝ, ᱱᱤᱭᱟᱹ ᱡᱟᱭᱜᱟ ᱫᱚ ᱯᱩᱨᱟᱹ ᱧᱮᱞ ᱠᱤᱧ, ᱯᱩᱨᱟᱹ ᱪᱚᱨᱚᱠ ᱪᱚᱨᱚᱠ ᱛᱟᱦᱮᱸ ᱞᱮᱱᱟ ᱠᱚ ᱥᱮ, ᱢᱟᱱᱮ ᱧᱮᱞᱚᱜ ᱠᱟᱱ ᱛᱟᱦᱮᱸᱱᱟ᱾ ᱟᱫᱚᱧ ᱵᱷᱟᱵᱤ ᱠᱤᱧ, ᱵᱟᱝ, ᱤᱫᱤ ᱠᱟᱜ ᱜᱮ᱾ ᱡᱟᱹᱥᱛᱤ ᱵᱟᱝ, 1 ᱠᱤᱞᱳ ᱜᱮ ᱟᱹᱜᱩ ᱠᱟᱹᱧ, ᱴᱮᱥᱴ ᱞᱟᱹᱜᱤᱫ᱾ ᱵᱟᱠᱷᱟᱱ ᱯᱷᱮᱨ ᱢᱟᱲᱟᱝ ᱫᱷᱟᱣ ᱞᱮᱠᱟ ᱡᱚᱡᱚ ᱵᱩᱡᱷᱟᱹᱜᱼᱟ, ᱩᱱᱤ ᱟᱨ ᱮᱜᱮᱨ ᱡᱚᱢᱤᱧᱟᱭ᱾ ᱦᱳᱭ, ᱠᱤᱱᱛᱩ ᱱᱤᱭᱟᱹ ᱵᱟᱨ ᱢᱟ ᱢᱚᱥᱛ ᱨᱮᱜᱮ ᱞᱟᱹᱭᱟ, ᱤᱧ ᱦᱚᱸ ᱠᱟᱹᱴᱤᱡ ᱡᱚᱢ ᱠᱟᱛᱮ ᱧᱮᱞ ᱞᱟᱹᱜᱤᱫ᱾ ᱦᱳᱭ, ᱥᱟᱹᱨᱤ ᱜᱮ᱾ ᱵᱮᱥ ᱜᱮᱭᱟ᱾ ᱯᱩᱨᱟᱹ ᱢᱤᱴᱷᱟ ᱜᱮᱭᱟ, ᱢᱟᱱᱮ ᱦᱮᱲᱮᱢ ᱜᱮᱭᱟ᱾ ᱟᱨ ᱱᱤᱛᱚᱜ ᱡᱚᱢ ᱵᱟᱲᱟ ᱠᱟᱛᱮ ᱡᱟᱹᱯᱤᱫ ᱦᱩᱭᱩᱜᱼᱟ ᱱᱟᱦᱟᱜ᱾ ᱱᱤᱛᱚᱜ ᱜᱮ ᱠᱷᱮᱞᱮᱫ ᱛᱟᱦᱮᱸ ᱞᱮᱱᱞᱮ, ᱠᱷᱮᱞ ᱠᱟᱛᱮ ᱦᱮᱡ ᱠᱟᱛᱮ ᱱᱤᱛᱚᱜ ᱡᱚᱢ ᱠᱟᱛᱮ ᱡᱟᱹᱯᱤᱫ᱾ ᱟᱵᱟᱨ ᱜᱟᱯᱟ᱾ ᱩᱱᱠᱩ ᱫᱤᱠᱩ ᱜᱤᱫᱽᱨᱟᱹ ᱥᱮ, ᱦᱳᱭ, ᱠᱚ ᱞᱟᱡᱟᱜ ᱜᱮᱭᱟ, ᱠᱤᱱᱛᱩ ᱚᱱᱟ ᱠᱷᱟᱹᱛᱤᱨ ᱠᱮᱢᱨᱟ ᱛᱮ ᱟᱹᱜᱩ ᱦᱚᱸ ᱟᱹᱞᱤᱧ ᱦᱚᱸ ᱠᱚᱢᱯᱷᱚᱨᱴᱮᱵᱚᱞ ᱵᱟᱹᱞᱤᱧ ᱵᱩᱡᱷᱟᱹᱣ ᱜᱮᱭᱟ᱾ ᱦᱳᱭ᱾ ᱥᱟᱱᱛᱟᱲ ᱜᱤᱫᱽᱨᱟᱹ ᱠᱷᱟᱱ ᱫᱚ ᱛᱟᱣ ᱡᱟᱦᱟᱸ ᱞᱮᱠᱟ ᱫᱚ ᱟᱢ ᱨᱚᱲ ᱫᱟᱲᱮᱭᱟᱜ ᱟᱢ ᱠᱤ? ᱛᱟᱣ ᱦᱩᱰᱤᱧᱤᱡ ᱫᱚ ᱴᱷᱤᱠ ᱜᱮ ᱵᱩᱡᱷᱟᱹᱣ ᱜᱤᱧ, ᱩᱱᱤ ᱥᱮᱬᱟᱭᱤᱡ ᱫᱚ ᱠᱟᱹᱴᱤᱡ ᱚᱠᱣᱟᱨᱰ ᱜᱮ ᱵᱩᱡᱷᱟᱹᱣ ᱜᱤᱧ᱾ ᱥᱮᱬᱟ ᱫᱚ ᱠᱟᱹᱴᱤᱡ ᱞᱟᱡᱟᱜ ᱜᱮᱭᱟ ᱛᱚ, ᱪᱤᱠᱟᱹ ᱵᱟᱲᱟᱜ ᱜᱮᱭᱟ᱾ ᱛᱚ ᱪᱚᱞᱚ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫᱤᱧ᱾ ᱱᱚᱝᱠᱟ ᱜᱮ ᱱᱤᱛᱚᱜ ᱞᱟᱭᱤᱯᱷ ᱥᱴᱟᱭᱤᱞ ᱠᱟᱴᱟᱜ ᱠᱟᱱ ᱛᱟᱹᱞᱤᱧᱟ ᱩᱫᱽᱜᱟᱹᱨ ᱨᱮ᱾ ᱦᱳᱭ᱾ ᱱᱤᱭᱟᱹ ᱫᱚ ᱰᱤᱭᱩᱴᱤ᱾ ᱤᱧ ᱦᱚᱸ ᱥᱚᱢᱚᱭ ᱵᱟᱝ ᱧᱟᱢᱤᱧ, ᱥᱮᱛᱟᱜ ᱠᱷᱚᱱ ᱜᱮ ᱪᱟᱞᱟᱜ ᱠᱟᱹᱱᱟᱹᱧ᱾ ᱟᱨ ᱦᱮᱡ ᱠᱟᱛᱮ ᱟᱨᱚ ᱵᱷᱤᱰᱤᱭᱳ ᱵᱮᱱᱟᱣ ᱠᱟᱛᱮ, ᱮᱰᱤᱴ ᱠᱟᱛᱮ, ᱯᱮᱥᱮᱱᱥ ᱵᱟᱹᱪᱩᱜ᱾ ᱟᱨ ᱚᱱᱟ ᱠᱷᱟᱹᱛᱤᱨ ᱱᱮᱛᱟᱨ ᱠᱷᱮᱞᱳ ᱪᱷᱩᱴᱟᱹᱣ ᱠᱟᱹᱱᱟᱹᱧ, ᱵᱷᱚᱞᱤᱵᱚᱞ᱾ ᱠᱤᱱᱛᱩ ᱞᱟᱡ ᱢᱟ ᱵᱟᱝ ᱠᱚᱢᱚᱜ ᱠᱟᱱᱟ, ᱟᱨᱚ ᱵᱟᱲᱦᱟᱜ ᱠᱟᱱᱟ ᱩᱞᱴᱟᱹ᱾ ᱛᱚ ᱢᱟ ᱛᱚᱵᱮ ᱫᱮᱠᱷᱟ ᱟᱵᱚᱱ ᱱᱟᱜ ᱱᱮᱠᱥᱴ ᱵᱷᱤᱰᱤᱭᱳ ᱨᱮ᱾ ᱱᱚᱝᱠᱟ ᱜᱮ ᱠᱟᱹᱴᱤᱡ ᱪᱩᱞᱩᱝ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱠᱟᱹᱴᱤᱡ ᱪᱩᱞᱩᱝ ᱱᱤᱛᱚᱜ ᱟᱹᱞᱤᱧᱟᱜ ᱚᱥᱩᱵᱤᱫᱷᱟ ᱠᱚ ᱪᱟᱹᱞᱩ ᱟᱠᱟᱱ ᱛᱟᱹᱞᱤᱧᱟ, ᱴᱷᱤᱠ ᱥᱮ ᱵᱟᱹᱞᱤᱧ ᱵᱮᱱᱟᱣ ᱫᱟᱲᱮᱭᱟᱜ ᱠᱟᱱᱟᱞᱤᱧ, ᱟᱞᱚ ᱯᱮ ᱟᱹᱲᱤᱥᱚᱜᱼᱟ᱾ ᱩᱱᱤ ᱱᱟᱜ ᱦᱤᱡᱩᱜᱼᱟ, ᱨᱮᱜᱩᱞᱟᱨᱞᱤ ᱵᱷᱤᱰᱤᱭᱳ ᱦᱤᱡᱩᱜᱼᱟ, ᱛᱟᱺᱜᱤ ᱨᱮ ᱛᱟᱦᱮᱱ ᱛᱟᱵᱚᱱ ᱯᱮ᱾ ᱦᱳᱭ, ᱱᱤᱛᱚᱜ ᱫᱚ ᱱᱚᱝᱠᱟ ᱦᱩᱰᱤᱧ ᱦᱩᱰᱤᱧ ᱜᱮ ᱦᱤᱡᱩᱜᱼᱟ ᱵᱷᱤᱰᱤᱭᱳ᱾ ᱦᱳᱭ᱾ ᱪᱚᱞᱚ᱾ ᱫᱮᱠᱷᱟ ᱟᱵᱚᱱ ᱱᱟᱜ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ, ᱥᱟᱹᱜᱩᱱ ᱧᱤᱫᱟᱹ᱾ ᱵᱟᱭ ᱵᱟᱭ᱾